ᱪᱮᱫ ᱠᱷᱚᱵᱚᱨ ᱨᱩᱵᱤ ᱵᱟᱹᱵᱩ? ᱮ ᱵᱟ, ᱪᱮᱫ ᱠᱷᱚᱵᱚᱨ ᱵᱟ? ᱟᱢ ᱫᱚ ᱵᱟᱢ ᱞᱟᱹᱭ ᱫᱟᱲᱮᱭᱟᱜᱼᱟ, ᱚᱱᱟ ᱠᱷᱟᱹᱛᱤᱨ ᱛᱮᱜᱮ ᱛᱚᱢ ᱠᱟᱹᱢᱤ ᱜᱩᱡᱩᱜ ᱠᱟᱱ᱾ ᱵᱟᱭ ᱞᱟᱹᱭ ᱫᱟᱲᱮᱭᱟᱜᱼᱟ᱾ ᱮ ᱵᱟ, ᱪᱮᱫ ᱠᱟᱛᱷᱟ ᱢᱟᱥᱮ? ᱦᱚᱧᱦᱟᱨᱤᱧ ᱟᱨ ᱪᱟᱸᱫᱟ ᱢᱟ ᱵᱟᱹᱠᱤᱱ ᱠᱟᱹᱢᱤ ᱠᱟᱱᱟ ᱪᱮᱫ ᱦᱚᱸ᱾ ᱟᱫᱚ ᱚᱱᱟ ᱛᱮᱜᱮ ᱞᱤᱧ ᱞᱟᱹᱭᱮᱫ ᱛᱟᱦᱮᱸ ᱫᱚ, ᱦᱚᱯᱚᱱ ᱢᱮ ᱫᱚ ᱛᱤᱱᱟᱹᱜ ᱮ ᱠᱟᱹᱢᱤᱭᱟ ᱮᱠᱞᱟ ᱛᱮᱫᱚ, ᱵᱤᱱᱟᱹ ᱠᱚᱜᱼᱟ ᱞᱤᱧ ᱦᱩᱱᱟᱹᱝ᱾ ᱵᱟᱹᱦᱩ, ᱱᱚᱣᱟ ᱫᱚ ᱪᱮᱫ ᱠᱟᱛᱷᱟ ᱵᱤᱱ ᱞᱟᱹᱭᱮᱜᱼᱟ? ᱦᱮᱡ ᱠᱟᱛᱮ ᱛᱤᱱᱟᱹᱜ ᱫᱤᱱ ᱵᱟᱵᱤᱱ ᱦᱩᱭ ᱠᱟᱱ, ᱠᱟᱹᱢᱤ ᱵᱤᱱ ᱦᱤᱥᱟᱹᱵᱮᱜᱼᱟ? ᱵᱟᱹᱞᱤᱧ ᱦᱤᱥᱟᱹᱵᱟ, ᱵᱟᱹᱞᱤᱧ ᱦᱤᱥᱟᱹᱵᱟ, ᱪᱤᱠᱟᱹᱛᱮ ᱵᱟᱹᱞᱤᱧ ᱦᱤᱥᱟᱹᱵᱟ ᱞᱟᱹᱭ ᱵᱮᱱ ᱥᱮ ᱵᱟᱵᱟ? ᱟᱹᱞᱤᱧ ᱫᱚ, ᱱᱩᱭ ᱫᱚ ᱜᱩᱰ ᱜᱩᱰ ᱮ ᱠᱟᱹᱢᱤᱭᱟ ᱟᱨ ᱦᱚᱧᱦᱟᱨᱤᱧ ᱫᱚ ᱵᱚᱨᱚᱰᱟᱝ ᱮ ᱥᱟᱰᱟᱝ ᱠᱚᱜᱼᱟ ᱫᱟᱠᱟ ᱡᱚᱢ ᱛᱮ ᱵᱟ᱾ ᱭᱟ, ᱦᱚᱲ ᱢᱟᱠᱚ ᱨᱚᱦᱚᱭ ᱪᱟᱵᱟ ᱠᱮᱫ, ᱟᱨ ᱟᱞᱮᱭᱟᱜ ᱛᱚᱲᱟ ᱠᱚᱢᱟ ᱜᱟᱱ ᱟᱠᱟᱱ ᱨᱮᱦᱚᱸ ᱪᱮᱫ ᱦᱚᱸ ᱵᱟᱠᱚ ᱞᱟᱹᱭ ᱵᱟᱲᱟᱭᱮᱫ ᱛᱟᱞᱮ᱾ ᱭᱟ, ᱜᱟᱹᱦᱤᱨ ᱵᱟᱹᱫᱽ ᱠᱚᱢᱟ ᱜᱚᱴᱟ ᱠᱚ ᱨᱚᱦᱚᱭ ᱮᱥᱮᱫ ᱪᱟᱵᱟ ᱠᱮᱫ᱾ ᱱᱩᱠᱩ ᱫᱚ ᱪᱮᱫ ᱞᱮᱠᱟᱛᱮ ᱦᱟᱸᱜ ᱚᱱᱟ ᱠᱚᱫᱚ ᱠᱚ ᱥᱤ ᱦᱚᱪᱚᱭ ᱛᱮᱠᱚ ᱠᱟᱹᱢᱤ ᱦᱚᱪᱚᱭ ᱞᱟᱹᱜᱤᱫ ᱦᱟᱸᱜ? ᱦᱟᱱᱮ ᱩᱱ ᱫᱤᱱ ᱠᱷᱚᱱᱤᱧ ᱞᱟᱹᱭ ᱟᱹᱜᱩ ᱟᱠᱚ ᱠᱟᱱᱟ, ᱤᱧᱟᱹᱜ ᱠᱟᱛᱷᱟ ᱢᱟ ᱱᱟᱥᱮ ᱦᱚᱸ ᱵᱟᱠᱚ ᱞᱩᱛᱩᱨᱟᱜ ᱫᱚ᱾ ᱪᱟᱥ ᱠᱟᱛᱷᱟᱧ ᱢᱮᱛᱟ ᱠᱚ ᱠᱷᱟᱱ ᱱᱩᱠᱩ ᱢᱟ ᱰᱷᱮᱥᱟ ᱰᱷᱮᱥᱤ ᱨᱮᱜᱮ ᱠᱚ ᱛᱟᱦᱮᱱᱟ᱾ ᱢᱟᱨᱟᱝᱤᱡ ᱮᱢ ᱢᱮᱛᱟᱭᱟ, ᱢᱮᱱᱟ ᱦᱩᱰᱤᱧᱤᱡ ᱵᱷᱮᱡᱟᱭ ᱢᱮ, ᱦᱩᱰᱤᱧᱤᱡ ᱮᱢ ᱢᱮᱛᱟᱭᱟ, ᱢᱮᱱᱟ ᱛᱟᱞᱟᱭᱤᱡ ᱵᱷᱮᱡᱟᱭ ᱢᱮ᱾ ᱱᱩᱠᱩ ᱢᱟ ᱰᱷᱮᱥᱟ ᱰᱷᱮᱥᱤ ᱨᱮᱜᱮ ᱠᱚ ᱛᱟᱦᱮᱱ ᱠᱟᱱᱟ᱾ ᱡᱩᱫᱤ ᱱᱚᱝᱠᱟ ᱰᱷᱮᱥᱟ ᱰᱷᱮᱥᱤ ᱨᱮᱜᱮ ᱯᱮ ᱛᱟᱦᱮᱱᱟ, ᱱᱚᱝᱠᱟ ᱛᱮᱫᱚ ᱪᱮᱫ ᱞᱮᱠᱟᱨᱮ ᱪᱟᱥ ᱠᱟᱛᱮ ᱫᱚᱯᱮ ᱡᱚᱢᱟ? ᱵᱟᱹᱦᱩ᱾ ᱪᱮᱫ ᱵᱟ? ᱦᱚᱯᱚᱱᱤᱧ ᱫᱚ ᱚᱠᱟᱭᱮᱱᱟ? ᱦᱚᱯᱚᱱ ᱢᱮ ᱫᱚ ᱦᱟᱱᱛᱮ ᱨᱮ ᱫᱩᱲᱩᱵ ᱟᱠᱟᱱᱟᱭ᱾ ᱟᱫᱚ ᱱᱮᱥ ᱫᱚᱯᱮ ᱪᱟᱥᱟ ᱥᱮ ᱵᱟᱝᱟ ᱵᱟᱹᱦᱩ? ᱢᱟᱱᱮ ᱛᱟᱭᱚᱢ ᱪᱟᱵᱟᱭᱮᱱ ᱫᱚᱵᱚᱱ, ᱯᱟᱠᱷᱚ ᱢᱟᱜ ᱠᱚ ᱵᱟᱹᱵᱤᱱ ᱵᱷᱮᱡᱟᱭᱮᱫ ᱠᱚᱣᱟ᱾ ᱟᱫᱚ ᱪᱟᱥ ᱟᱵᱚᱱ᱾ ᱟᱫᱚ ᱵᱚᱱ ᱛᱟᱭᱚᱢ ᱪᱟᱵᱟᱜ ᱠᱟᱱᱟ, ᱵᱟᱹᱵᱤᱱ ᱵᱷᱮᱡᱟᱭᱮᱫ ᱠᱚᱣᱟ᱾ ᱦᱳ, ᱴᱷᱤᱠ ᱜᱮᱭᱟ ᱛᱚᱵᱮ, ᱵᱷᱮᱡᱟᱭᱮᱫ ᱠᱚᱣᱟᱹᱧ᱾ ᱟᱠᱚ ᱛᱮᱫᱚ ᱠᱟᱹᱢᱤ ᱜᱮ ᱵᱟᱠᱚ ᱧᱮᱞ ᱧᱟᱢᱟ, ᱟᱯᱱᱟᱨ ᱵᱟᱢ ᱵᱤᱦᱤᱛ ᱟᱠᱚ ᱵᱮᱜᱚᱨ ᱵᱟᱠᱚ ᱠᱟᱹᱢᱤᱭᱟ᱾ ᱮ ᱜᱚ, ᱟᱢ ᱫᱚ ᱱᱟᱛᱮ ᱨᱮ ᱫᱩᱲᱩᱵ ᱠᱟᱛᱮ ᱯᱷᱳᱱ ᱧᱮᱞᱮᱢ ᱪᱷᱩᱴᱟᱹᱣ ᱠᱟᱱᱟ᱾ ᱟᱫᱚ ᱪᱮᱫ ᱪᱤᱠᱟᱹᱭᱮᱱᱟ? ᱮ ᱜᱚ, ᱵᱟᱵᱟᱭ ᱞᱟᱹᱭ ᱠᱮᱜᱼᱟ ᱟᱲᱮ ᱫᱷᱟᱨᱮ ᱠᱚ ᱢᱟᱜᱽ ᱢᱮ, ᱜᱟᱯᱟ ᱢᱮᱭᱟᱝ ᱵᱚ ᱨᱚᱦᱚᱭᱟ᱾ ᱟᱲᱮ ᱫᱷᱟᱨᱮᱧ ᱢᱟᱜᱟ? ᱵᱟᱹᱵᱩ ᱛᱤᱠᱤᱱ ᱜᱮ ᱵᱷᱮᱡᱟ ᱠᱤᱱ ᱢᱮᱥᱮ᱾ ᱩᱱᱠᱤᱱ ᱟᱢ ᱱᱚᱰᱮᱢ ᱫᱩᱲᱩᱵ ᱟᱠᱟᱱ ᱛᱤᱧ ᱵᱷᱮᱡᱟᱭᱮᱫ ᱢᱮᱭᱟ, ᱟᱢ ᱦᱚᱸ ᱟᱨ ᱵᱟᱢ ᱪᱷᱩᱴᱟᱹᱜᱼᱟ ᱥᱮ ᱪᱮᱫ ᱟᱫᱚ? ᱤᱧ ᱠᱚᱫᱚ ᱵᱟᱝ ᱪᱷᱩᱴᱟᱹᱜ ᱥᱟᱱᱟᱧ ᱠᱟᱱᱟ, ᱩᱱᱠᱤᱱ ᱜᱮ ᱵᱷᱮᱡᱟ ᱠᱤᱱ ᱢᱮ᱾ ᱤᱧ ᱫᱚ ᱱᱟᱜ ᱚᱱᱟ ᱛᱚᱲᱟ ᱛᱩᱫ ᱥᱚᱢᱚᱭ ᱩᱛᱟᱹᱨᱤᱧ ᱪᱷᱩᱴᱟᱹᱜᱼᱟ᱾ ᱫᱩ, ᱩᱱᱠᱤᱱ ᱵᱷᱮᱡᱟ ᱠᱤᱱ ᱢᱮ᱾ ᱦᱚᱸ, ᱴᱷᱤᱠ ᱜᱮᱭᱟ᱾ ᱛᱟᱯᱚᱨ ᱵᱟᱹᱵᱩ? ᱪᱮᱫ ᱫᱟ? ᱤᱭᱟᱹ, ᱥᱟᱭᱠᱮᱞ ᱮᱢ ᱡᱚᱫᱮᱫ ᱛᱟᱢᱟ ᱵᱟ? ᱦᱳᱭ᱾ ᱤᱭᱟᱹ, ᱚᱠᱟᱛᱮᱢ ᱪᱟᱞᱟᱜ ᱞᱟᱹᱜᱤᱫ ᱥᱮ? ᱵᱟᱝ ᱜᱮ, ᱚᱠᱟ ᱛᱮᱦᱚᱸ ᱵᱟᱹᱧ ᱪᱟᱞᱟᱜᱼᱟ᱾ ᱵᱟᱢ ᱪᱟᱞᱟᱜᱼᱟ ᱵᱟ? ᱚᱦᱚᱸ᱾ ᱚᱦᱚ, ᱫᱮᱥᱮ ᱛᱟᱢ ᱛᱚᱵᱮ ᱥᱟᱭᱠᱮᱞ ᱤᱭᱟᱹ ᱪᱷᱚᱠᱚ ᱥᱮᱱᱤᱧ ᱪᱟᱞᱟᱣ ᱦᱤᱡᱩᱜᱼᱟ᱾ ᱤᱭᱟᱹ, ᱵᱟᱝ, ᱵᱟᱝ, ᱪᱷᱚᱠᱚ ᱥᱮᱱ ᱫᱚ ᱟᱞᱚᱢ ᱪᱟᱞᱟᱜᱼᱟ, ᱤᱧᱤᱧ ᱪᱟᱞᱟᱜ ᱞᱟᱹᱜᱤᱫ ᱦᱟᱱᱛᱮ ᱠᱩᱴᱩᱞ ᱛᱟᱠᱚ ᱥᱮᱱ᱾ ᱤᱭᱟᱹ, ᱱᱤᱛ ᱜᱮᱢ ᱞᱟᱹᱭ ᱠᱮᱫ ᱯᱮᱨᱟ ᱚᱠᱟ ᱛᱮᱦᱚᱸ ᱵᱟᱢ ᱪᱟᱞᱟᱜ ᱮᱢ ᱞᱟᱹᱭ ᱠᱮᱫ ᱫᱚ᱾ ᱤᱭᱟᱹ, ᱦᱳᱭ, ᱚᱠᱟ ᱛᱮᱦᱚᱸ ᱪᱟᱞᱟᱣ ᱫᱚ ᱵᱟᱹᱧ ᱪᱟᱞᱟᱜᱼᱟ, ᱟᱫᱚ ᱱᱤᱛᱤᱧ ᱪᱟᱞᱟᱜ ᱞᱟᱹᱜᱤᱫ ᱫᱚ᱾ ᱪᱟᱞᱟᱜ ᱟᱹᱧ ᱦᱟᱸᱜ᱾ ᱟᱫᱚ ᱥᱟᱭᱠᱮᱞ ᱠᱷᱟᱨᱟᱯᱚᱜᱼᱟ ᱚᱱᱠᱟ, ᱥᱟᱭᱠᱮᱞ ᱦᱚᱸ ᱤᱧ ᱜᱤᱧ ᱡᱩᱛᱨᱟᱹᱣᱮᱜᱼᱟ, ᱟᱫᱚ ᱫᱮᱡ ᱦᱚᱸ ᱤᱧ ᱜᱤᱧ ᱫᱮᱡᱚᱜᱼᱟ, ᱟᱫᱚ ᱚᱱᱟᱛᱤᱧ ᱞᱟᱹᱭᱟ ᱵᱟᱹᱧ ᱠᱚᱭ ᱜᱚᱫ ᱠᱮᱫ ᱢᱮᱭᱟ ᱢᱮᱱᱛᱮ ᱚᱱᱠᱟ ᱢᱮᱱᱮᱜᱼᱟ, ᱦᱮᱸ? ᱟᱫᱚ ᱵᱟᱝᱟ, ᱪᱟᱞᱟᱜ ᱞᱟᱹᱜᱤᱫ ᱫᱚ ᱤᱧ ᱦᱚᱸ, ᱵᱟᱝᱠᱷᱟᱱ ᱮᱢᱟᱢ ᱠᱚᱜ ᱜᱮᱭᱟ᱾ ᱮ ᱨᱩᱵᱤ, ᱵᱟᱵᱟᱭ ᱞᱟᱹᱭ ᱠᱮᱜᱼᱟ, ᱵᱟᱹᱫᱽ ᱥᱮᱱᱚᱜ ᱵᱤᱱ, ᱟᱲᱮ ᱯᱟᱠᱷᱚ ᱢᱟᱜ ᱜᱚᱫ ᱠᱟᱜ ᱵᱤᱱ᱾ ᱚᱦᱚ᱾ ᱮ ᱦᱤᱞᱤ, ᱟᱨ ᱫᱟᱫᱟ ᱫᱚ? ᱟᱢ ᱫᱟᱫᱟᱧ ᱞᱟᱹᱭ ᱵᱟᱲᱟ ᱟᱫᱮᱭᱟ, ᱩᱱᱤ ᱢᱟᱭ ᱞᱟᱹᱭᱟ, ᱞᱟᱹᱭᱟᱭ ᱠᱤᱱ ᱢᱮ ᱨᱩᱵᱤ ᱛᱤᱠᱤᱱ᱾ ᱚ, ᱦᱚᱸ, ᱴᱷᱤᱠ ᱜᱮᱭᱟ ᱛᱚᱵᱮ ᱦᱤᱞᱤ, ᱪᱟᱞᱟᱜ ᱟᱹᱧ ᱱᱟᱦᱟᱜ᱾ ᱦᱚᱯᱚᱱ ᱵᱟᱹᱵᱩ᱾ ᱦᱮᱸ? ᱭᱟ, ᱦᱤᱞᱤ ᱞᱟᱹᱭ ᱦᱚᱴᱚ ᱠᱟᱜ ᱫᱚ, ᱵᱟᱹᱫᱽ ᱞᱟᱝ ᱪᱟᱞᱟᱜᱼᱟ, ᱟᱲᱮ ᱫᱷᱟᱨᱮ ᱞᱟᱝ ᱢᱟᱜ ᱜᱚᱫ ᱠᱟᱜᱼᱟ᱾ ᱟᱲᱮ ᱫᱷᱟᱨᱮ ᱞᱟᱝ ᱢᱟᱜᱟ ᱵᱟ? ᱦᱳᱭ᱾ ᱵᱟᱝ, ᱵᱟᱝ, ᱤᱧ ᱫᱚ ᱵᱟᱹᱧ ᱪᱟᱞᱟᱜᱼᱟ᱾ ᱱᱤᱛ ᱨᱮ ᱠᱷᱚᱱ ᱫᱚ ᱵᱟᱹᱧ ᱪᱷᱩᱴᱟᱹᱜᱼᱟ, ᱟᱢ ᱞᱮᱠᱟᱧ ᱥᱮᱬᱟ ᱞᱮᱱ ᱜᱮ, ᱤᱱᱟᱹ ᱯᱚᱨᱮ ᱱᱟᱜ ᱤᱧ ᱪᱷᱩᱴᱟᱹᱜᱼᱟ᱾ ᱛᱮᱦᱮᱧ ᱫᱚ ᱟᱢ ᱜᱮ ᱪᱟᱞᱟᱜ ᱛᱮ ᱦᱟᱸᱰᱮ ᱟᱲᱮ ᱫᱷᱟᱨᱮ ᱫᱚ ᱢᱟᱜ ᱜᱚᱫ ᱠᱟᱜ ᱢᱮᱥᱮ᱾ ᱟᱭᱳ ᱨᱮ ᱢᱟ᱾ ᱤᱧ ᱪᱟᱞᱟᱣ ᱞᱮᱱ ᱜᱮ᱾ ᱦᱳᱭ ᱛᱚᱵᱮ, ᱟᱫᱚ ᱵᱟᱹᱫᱽ ᱥᱮᱱ ᱜᱤᱧ ᱪᱟᱞᱟᱣ ᱞᱮᱱ ᱜᱮ, ᱯᱟᱠᱷᱚ ᱠᱚ ᱢᱟᱜ ᱦᱩᱭᱩᱜᱼᱟ᱾ ᱮ ᱦᱤᱞᱤ᱾ ᱪᱮᱫ? ᱦᱚᱞᱟ ᱚᱱᱮ ᱫᱚᱛᱚ ᱯᱮᱱᱴ ᱤᱧ ᱞᱚᱥᱚᱫ ᱟᱹᱜᱩ ᱞᱮᱫ ᱛᱟᱦᱮᱸᱫ ᱫᱚ, ᱚᱱᱟᱢ ᱥᱟᱯᱷᱟ ᱠᱮᱜᱼᱟ ᱥᱮ ᱵᱟᱝᱟ? ᱟᱨ ᱚᱱᱮ ᱢᱟᱹᱭᱞᱟᱹ ᱞᱮᱫ ᱛᱟᱦᱮᱸᱫ ᱫᱚᱧ ᱥᱩᱴ ᱠᱚ, ᱚᱱᱟ ᱠᱚᱧ ᱞᱟᱹᱭ ᱦᱚᱴᱚᱣᱟᱫ ᱢᱮ ᱛᱟᱦᱮᱸᱫ ᱫᱚ᱾ ᱮᱭᱟ, ᱤᱧ ᱢᱟ ᱱᱚᱝᱠᱟ ᱠᱟᱹᱢᱤ ᱨᱮ ᱵᱷᱤᱲᱤᱧ ᱛᱟᱦᱮᱱ ᱠᱟᱱᱟ ᱥᱮ, ᱵᱟᱹᱧ ᱥᱟᱯᱷᱟ ᱟᱠᱟᱫᱼᱟ ᱚᱱᱟ ᱠᱚᱢᱟ᱾ ᱴᱟᱭᱤᱢ ᱱᱟᱹᱧ ᱧᱟᱢ ᱞᱮᱜᱮ ᱥᱟᱯᱷᱟ ᱠᱟᱜ ᱛᱟᱢᱟᱹᱧ ᱦᱚᱞᱟ᱾ ᱦᱳᱭ ᱛᱚᱵᱮ᱾ ᱭᱟ, ᱱᱚᱜᱼᱚ ᱱᱚᱝᱠᱟ ᱦᱤᱞᱤ ᱦᱚᱸ ᱮᱠᱞᱟ ᱜᱮᱫᱚ ᱛᱤᱱᱟᱹᱜ ᱮ ᱠᱟᱹᱢᱤᱭᱟ ᱢᱟᱥᱮ? ᱭᱟ, ᱤᱧᱟᱹᱜ ᱦᱚᱨᱚᱜ ᱞᱩᱜᱽᱲᱤ ᱦᱚᱸ ᱛᱮᱦᱮᱧ ᱢᱟ ᱵᱟᱹᱱᱩᱜ ᱛᱤᱧᱟ᱾ ᱵᱟᱝ ᱜᱟᱱᱚᱜ ᱜᱮᱭᱟ, ᱵᱟᱝ ᱜᱟᱱᱚᱜ ᱜᱮᱭᱟ, ᱱᱤᱭᱟᱹ ᱵᱷᱤᱛᱤᱨ ᱨᱮᱜᱮ ᱵᱟᱯᱞᱟ ᱦᱩᱭᱟᱹᱧᱟ, ᱟᱨ ᱵᱟᱝᱠᱷᱟᱱ ᱵᱟᱭ ᱜᱟᱱᱚᱜᱼᱟ᱾ ᱮ ᱦᱤᱞᱤ, ᱭᱟ, ᱟᱯᱮ ᱫᱚ ᱚᱲᱟᱜ ᱨᱮ ᱛᱤᱱᱟᱹᱜ ᱦᱚᱲ ᱢᱮᱱᱟᱜ ᱯᱮᱭᱟ? ᱟᱞᱮ ᱚᱲᱟᱜ ᱨᱮ ᱵᱟ? ᱦᱳᱭ᱾ ᱟᱞᱮ ᱚᱲᱟᱜ ᱨᱮᱫᱚ ᱡᱚᱛᱚ ᱦᱚᱲ ᱜᱮ ᱢᱮᱱᱟᱜ ᱞᱮᱭᱟ᱾ ᱡᱚᱛᱚ ᱦᱚᱲ ᱜᱮ ᱢᱮᱱᱟᱜ ᱯᱮᱭᱟ? ᱦᱳᱭ, ᱤᱧ ᱟᱭᱳ, ᱤᱧ ᱵᱟᱵᱟ ᱟᱨ ᱵᱚᱠᱚᱧ ᱠᱩᱲᱤ ᱛᱟᱹᱠᱤᱱ ᱵᱟᱨ ᱦᱚᱲ᱾ ᱵᱚᱠᱚᱧ ᱠᱩᱲᱤ ᱛᱟᱹᱠᱤᱱ ᱵᱟᱨ ᱦᱚᱲ ᱢᱮᱱᱟᱜ ᱠᱤᱱᱟ? ᱦᱳᱭ᱾ ᱮ ᱦᱤᱞᱤ, ᱭᱟ, ᱟᱹᱰᱤ ᱠᱚᱨᱟᱜ ᱫᱚ ᱱᱟᱜ ᱭᱟ, ᱛᱚᱵᱮ ᱢᱟ ᱠᱟᱛᱷᱟ ᱢᱟ᱾ ᱪᱮᱫ ᱢᱟᱥᱮ ᱧᱮᱞ ᱢᱮ, ᱢᱟᱨᱟᱝ ᱤᱧ ᱫᱟᱫᱟ ᱦᱚᱸ ᱵᱟᱯᱞᱟᱭᱮᱱᱟ, ᱤᱱᱟᱹ ᱯᱚᱨᱮ ᱱᱩᱭ ᱛᱟᱞᱟ ᱤᱧ ᱫᱟᱫᱟ, ᱩᱱᱤ ᱦᱚᱸ ᱱᱚᱜᱼᱚᱭ ᱟᱢ ᱟᱹᱜᱩ ᱠᱮᱫ ᱢᱮᱭᱟ᱾ ᱟᱫᱚ ᱵᱟᱹᱠᱤ ᱢᱤᱱᱟᱹᱧᱟ ᱤᱧ, ᱟᱫᱚ ᱡᱩᱫᱤ ᱵᱚᱠᱚᱢ ᱠᱩᱲᱤ ᱛᱟᱹᱠᱤᱱ ᱢᱮᱱᱟᱜ ᱠᱤᱱᱟ ᱢᱮᱱᱠᱷᱟᱱ ᱫᱚ, ᱟᱫᱚ ᱤᱧ ᱛᱮᱱ ᱮᱱᱟ ᱡᱟᱦᱟᱸᱭ ᱜᱮ ᱢᱤᱫ ᱦᱚᱲᱤᱧ ᱟᱹᱜᱩᱭᱮᱭᱟ᱾ ᱭᱟ, ᱚᱱᱠᱟ ᱫᱚ ᱵᱟᱠᱚ ᱵᱟᱯᱞᱟᱜᱼᱟ᱾ ᱵᱚᱠᱚᱧ ᱠᱩᱲᱤ ᱡᱩᱫᱤᱢ ᱟᱹᱜᱩᱭᱮᱭᱟ ᱢᱮᱱᱠᱷᱟᱱ ᱫᱚ, ᱟᱫᱚ ᱟᱢ ᱫᱟᱫᱟ ᱫᱚ ᱩᱱᱤ ᱫᱚ ᱤᱨᱤᱞ ᱠᱩᱲᱤᱭᱟᱭᱟ ᱥᱮ ᱠᱤᱢᱤᱱᱮᱭᱟᱭ? ᱞᱟᱹᱭ ᱢᱮ ᱢᱟᱥᱮ᱾ ᱚᱱᱟ ᱠᱷᱟᱹᱛᱤᱨ ᱛᱮ ᱢᱤᱫ ᱴᱷᱮᱱ ᱠᱷᱚᱱ ᱫᱚ ᱵᱟᱠᱚ ᱵᱟᱯᱞᱟᱜᱼᱟ, ᱮᱴᱟᱜ ᱚᱲᱟᱜ ᱨᱮᱦᱚᱸ ᱜᱟᱱᱚᱜᱼᱟ᱾ ᱚᱦ, ᱚᱱᱟ ᱢᱤᱫ ᱴᱷᱮᱱ ᱠᱷᱚᱱ ᱫᱚ ᱵᱟᱠᱚ ᱵᱟᱯᱞᱟᱜᱼᱟ ᱵᱟ? ᱚᱦᱚᱸᱜ᱾ ᱭᱟ, ᱟᱹᱛᱩ ᱠᱚᱨᱮᱱ ᱵᱟᱹᱱᱩᱜ ᱠᱚᱣᱟ? ᱟᱹᱛᱩ ᱠᱚᱨᱮᱱ ᱫᱚ ᱢᱮᱱᱟᱜ ᱠᱚᱜᱮᱭᱟ᱾ ᱟᱹᱛᱩ ᱠᱚᱨᱮᱱ ᱢᱮᱱᱟᱜ ᱠᱚᱜᱮᱭᱟ ᱵᱟ? ᱮ ᱦᱤᱞᱤ, ᱴᱷᱤᱠ ᱜᱮᱭᱟ, ᱡᱩᱫᱤ ᱚᱸᱰᱮ ᱟᱹᱛᱩ ᱠᱚᱨᱮᱱ ᱢᱮᱱᱟᱜ ᱠᱚᱣᱟ ᱠᱷᱟᱱ ᱩᱱᱠᱩ ᱟᱹᱛᱩ ᱨᱮᱱ ᱜᱮ ᱱᱟᱜ ᱤᱧ ᱨᱚᱯᱚᱲ ᱠᱚᱣᱟ᱾ ᱟᱨ ᱢᱤᱫᱴᱮᱱ ᱠᱟᱛᱷᱟ ᱵᱟᱰᱟᱭ ᱠᱮᱜ ᱟᱢ ᱦᱤᱞᱤ? ᱦᱮᱸ᱾ ᱱᱮ ᱢᱟᱨᱟᱝ ᱦᱤᱞᱤ, ᱢᱟᱨᱟᱝ ᱦᱤᱞᱤ ᱛᱟᱠᱚ ᱢᱤᱫ ᱫᱤᱱᱤᱧ ᱪᱟᱞᱟᱣ ᱞᱮᱱᱟ᱾ ᱭᱟ, ᱚᱸᱰᱮ ᱢᱟ ᱠᱩᱲᱤ ᱧᱟᱢ ᱠᱮᱫ ᱠᱚᱣᱟ, ᱩᱱᱠᱩ ᱫᱚ ᱦᱟᱹᱱᱠᱩ ᱫᱤᱠᱩ ᱠᱩᱲᱤ᱾ ᱚᱸᱰᱮ ᱫᱚ ᱥᱟᱱᱛᱟᱲ ᱚᱲᱟᱜ ᱫᱚ ᱚᱸᱰᱮ ᱯᱮ ᱚᱲᱟᱜ ᱜᱮ ᱢᱮᱱᱟᱜᱼᱟ, ᱟᱨ ᱚᱱᱟ ᱯᱮ ᱚᱲᱟᱜ ᱨᱮᱫᱚ ᱠᱩᱲᱤ ᱫᱚ ᱵᱟᱹᱱᱩᱜ ᱠᱚᱣᱟ, ᱟᱡ ᱮᱠᱞᱟ ᱜᱮ ᱛᱟᱦᱮᱸ ᱠᱟᱱᱟ᱾ ᱟᱡ ᱫᱚ ᱮᱠᱞᱟ ᱦᱚᱯᱚᱱ ᱮᱨᱟ ᱠᱟᱱᱟᱭ᱾ ᱟᱫᱚ ᱢᱟᱥᱮ, ᱚᱱᱟ ᱟᱹᱲᱤᱥ ᱛᱮ ᱚᱸᱰᱮ ᱵᱟᱹᱧ ᱪᱟᱞᱟᱜᱼᱟ ᱤᱧ ᱦᱤᱨᱤ ᱠᱚᱦᱚᱸ᱾ ᱟᱫᱚ ᱩᱱᱠᱩ ᱫᱚ ᱫᱤᱠᱩ ᱴᱚᱞᱟ ᱨᱮ ᱛᱟᱠᱚ ᱚᱲᱟᱜ ᱥᱮ? ᱦᱳᱭ, ᱫᱤᱠᱩ ᱴᱚᱞᱟ ᱛᱟᱞᱟ ᱨᱮ ᱛᱟᱠᱚ ᱯᱟᱨᱟ, ᱥᱟᱱᱛᱟᱲ ᱚᱲᱟᱜ ᱫᱚ ᱯᱮᱭᱟᱜ ᱜᱮᱧ ᱞᱟᱹᱭᱟᱢ ᱠᱟᱱ ᱫᱚ᱾ ᱚ ᱦᱚᱸ, ᱫᱤᱠᱩ ᱴᱚᱞᱟ ᱨᱮ ᱛᱟᱠᱚ ᱵᱟᱝ, ᱚᱱᱟ ᱠᱷᱟᱹᱛᱤᱨ ᱠᱩᱲᱤ ᱫᱚ ᱵᱟᱹᱱᱩᱜ ᱠᱚᱣᱟ ᱭᱟ? ᱦᱳᱭ, ᱚᱱᱟᱛᱤᱧ ᱞᱟᱹᱭᱟᱢ ᱠᱟᱱᱟ, ᱟᱯᱮ ᱥᱮᱱ ᱨᱮ ᱢᱮᱱᱟᱜ ᱠᱚ ᱠᱷᱟᱱ ᱢᱤᱫᱴᱮᱱ ᱜᱟᱱ ᱨᱟᱭᱵᱟᱨᱟᱹᱧ ᱢᱮᱥᱮ᱾ ᱭᱟ ᱢᱟ, ᱦᱳᱭ, ᱪᱟᱞᱟᱜ᱾ ᱟᱢ ᱫᱚ ᱱᱩᱭ ᱦᱚᱯᱚᱱ ᱵᱟᱹᱵᱩ ᱥᱟᱞᱟᱜ ᱮᱢ ᱨᱚᱯᱚᱲ ᱠᱟᱱᱟ ᱵᱟᱝ? ᱦᱳᱭ, ᱨᱚᱯᱚᱲ ᱠᱟᱱᱟ ᱫᱚ᱾ ᱭᱟ, ᱟᱸᱡᱚᱢ ᱢᱮ᱾ ᱭᱟ, ᱧᱟᱛᱟᱧ ᱮᱨᱟ ᱦᱟᱱᱛᱮ ᱨᱮ ᱪᱮᱫ ᱠᱚ ᱪᱷᱩᱴᱟᱹᱣ ᱠᱟᱱᱟ? ᱭᱟ, ᱩᱱᱤ ᱠᱚᱢ ᱜᱚᱲᱚᱣᱟᱭᱟ ᱥᱮ? ᱮ ᱜᱚ, ᱵᱟᱹᱴᱤ ᱠᱚ ᱵᱟᱹᱧ ᱜᱟᱥᱟᱣ ᱦᱚᱴᱚ ᱠᱟᱜ ᱫᱚ᱾ ᱵᱟᱹᱴᱤ ᱠᱚᱫᱚᱢ ᱜᱟᱥᱟᱣ ᱦᱚᱴᱚ ᱠᱟᱜᱼᱟ? ᱦᱳᱭ, ᱜᱟᱥᱟᱣ ᱦᱳᱭ, ᱭᱟ, ᱦᱚᱴᱚ ᱨᱤᱠᱟᱹ᱾ ᱠᱟᱜ ᱫᱚ᱾ ᱱᱩᱭ ᱫᱩᱲᱩᱵ ᱞᱮᱱ ᱛᱮᱞᱮ ᱨᱚᱯᱚᱲᱚᱜ ᱠᱟᱱ ᱛᱟᱦᱮᱸ ᱫᱚ᱾ ᱭᱟ, ᱦᱳᱭ, ᱧᱟᱛᱟᱧ ᱮᱨᱟ ᱚᱱᱛᱮ ᱨᱮᱢ ᱜᱚᱲᱚ ᱵᱟᱲᱟᱭ ᱠᱷᱟᱱ ᱜᱟᱱ ᱠᱚᱜᱼᱟ, ᱟᱢ ᱫᱚ, ᱵᱟᱝᱠᱷᱟᱱ ᱩᱱᱤ ᱢᱮᱱᱟᱭ ᱱᱟᱦᱟᱜ, ᱧᱟᱛᱟᱧ ᱮᱨᱟ ᱫᱚ ᱪᱮᱫ ᱦᱚᱸ ᱵᱟᱭ ᱪᱷᱩᱴᱟᱹᱜ ᱠᱟᱱᱟ᱾ ᱵᱟᱝ ᱮ ᱪᱷᱩᱴᱟᱹᱣ ᱠᱟᱱ ᱫᱚᱧ, ᱟᱫᱚ ᱟᱡ ᱫᱟᱠᱟ ᱢᱟ ᱟᱡ ᱮ ᱪᱚᱸᱫᱟ ᱟᱠᱟᱫ ᱫᱚ, ᱟᱫᱚ ᱚᱱᱟ ᱠᱷᱟᱹᱛᱤᱨ ᱫᱟᱠᱟ ᱢᱟ ᱤᱧ ᱢᱟ ᱵᱟᱹᱧ ᱪᱚᱸᱫᱟ ᱞᱮᱫ᱾ ᱮ ᱜᱚ, ᱭᱟ, ᱧᱟᱛᱟᱧ ᱮᱨᱟ ᱡᱩᱫᱤ ᱫᱟᱠᱟᱭ ᱪᱚᱸᱫᱟ ᱟᱠᱟᱫᱼᱟ, ᱟᱫᱚ ᱩᱛᱩ ᱡᱩᱜᱟᱹᱲ ᱠᱚ ᱵᱟᱢ ᱜᱮᱫ ᱥᱚᱡᱟᱭ ᱠᱟᱱᱟ? ᱩᱛᱩ ᱟᱫᱚ ᱵᱟᱭ ᱞᱟᱹᱭ ᱠᱟᱹᱣᱫᱤᱧ ᱫᱚ, ᱜᱮᱫ ᱟᱹᱧ ᱢᱮᱱᱛᱮ᱾ ᱮ ᱨᱩᱵᱤ, ᱪᱮᱫ ᱢᱟᱥᱮ ᱫᱚᱠᱟᱱ ᱥᱮᱱᱮᱢ ᱥᱮᱱ ᱠᱚᱜᱼᱟ? ᱪᱮᱫᱟᱜ ᱦᱤᱞᱤ? ᱥᱩᱱᱩᱢ ᱪᱟᱵᱟ ᱟᱠᱟᱱ ᱛᱟᱵᱚᱱᱟ, ᱩᱛᱩᱧ ᱪᱚᱸᱫᱟᱭ ᱞᱟᱹᱜᱤᱫ, ᱟᱫᱚ ᱵᱟᱹᱱᱩᱜ ᱠᱟᱜᱼᱟ, ᱚᱱᱟᱛᱤᱧ ᱞᱟᱹᱭᱮᱫ ᱛᱟᱦᱮᱸ ᱥᱮᱱ ᱧᱚᱜ ᱠᱚᱜᱼᱟ᱾ ᱚᱦᱚ, ᱦᱳᱭ, ᱴᱷᱤᱠ ᱜᱮᱭᱟ, ᱛᱚᱵᱮ ᱦᱤᱞᱤᱧ ᱪᱟᱞᱟᱜ ᱠᱟᱱᱟ᱾ ᱦᱳᱭ᱾ ᱟᱫᱚ ᱛᱩᱯᱩᱱ ᱞᱟᱝ ᱪᱟᱞᱟᱣ ᱠᱚᱜ ᱫᱚ ᱦᱩᱱᱟᱹᱝ᱾ ᱦᱟᱯᱮ, ᱫᱚᱠᱟᱱ ᱠᱷᱚᱱᱤᱧ ᱨᱩᱣᱟᱹᱲ ᱦᱮᱡ ᱞᱮᱱ ᱜᱮ᱾ ᱩᱱᱤ ᱫᱟᱹᱭ ᱦᱚᱸ ᱦᱚᱧᱦᱟᱨᱤᱧ ᱢᱮᱱᱟᱜ ᱟᱠᱟᱫᱮᱭᱟ, ᱦᱚᱧᱦᱟᱨᱤᱧ ᱫᱚ ᱵᱟᱭ ᱵᱷᱮᱡᱟ ᱫᱟᱲᱮᱭᱟᱫᱮ ᱛᱮ ᱱᱩᱭ ᱜᱮ ᱵᱷᱮᱡᱟ ᱠᱮᱫᱮᱭᱟ᱾ ᱛᱩᱯᱩᱱ ᱞᱤᱧ ᱪᱟᱞᱟᱣ ᱠᱚᱜᱼᱟ ᱦᱩᱱᱟᱹᱝ᱾ ᱮ ᱵᱟᱹᱵᱩ, ᱚᱠᱟ ᱛᱮ? ᱮ ᱵᱟ, ᱤᱭᱟᱹ, ᱦᱟᱱᱛᱮ ᱦᱟᱱᱟ ᱪᱷᱚᱠᱚ ᱥᱮᱱᱤᱧ ᱪᱟᱞᱟᱜ ᱠᱟᱱᱟ᱾ ᱭᱟ, ᱟᱹᱛᱷᱟᱹᱲᱤ ᱚᱠᱟ ᱠᱚᱥᱮᱱ ᱵᱟᱹᱵᱩᱢ ᱫᱟᱬᱟᱱ ᱠᱟᱱᱟ? ᱠᱟᱹᱢᱤ ᱠᱚ ᱵᱟᱢ ᱧᱮᱞᱮᱜᱼᱟ ᱚᱲᱟᱜ ᱨᱮ? ᱮ ᱵᱟ, ᱠᱟᱹᱢᱤ ᱠᱚᱧ ᱧᱮᱞᱟ᱾ ᱫᱟᱫᱟ ᱛᱟᱹᱠᱤᱱ ᱢᱮᱱᱟᱜ ᱠᱤᱱ ᱜᱮᱫᱚ᱾ ᱭᱟ, ᱦᱳᱭ, ᱩᱱᱠᱤᱱ ᱢᱮᱱᱟᱜ ᱠᱤᱱ ᱨᱮᱦᱚᱸ, ᱥᱮᱛᱟᱜ ᱥᱮᱛᱟᱜ ᱟᱢ ᱪᱟᱞᱟᱣ ᱞᱮᱱᱠᱷᱟᱱ ᱵᱷᱩᱵᱩᱠ ᱠᱚ ᱮᱥᱮᱫ ᱵᱟᱹᱫᱽ ᱥᱮᱱ᱾ ᱮ ᱵᱟ, ᱵᱷᱩᱵᱩᱠ ᱮᱥᱮᱫ ᱵᱟᱹᱫᱽ ᱥᱮᱱᱤᱧ ᱪᱟᱞᱟᱜᱼᱟ᱾ ᱛᱟᱞᱟ ᱫᱟᱫᱟᱭ ᱪᱟᱞᱟᱜ ᱠᱟᱱ ᱜᱮᱫᱚ᱾ ᱛᱟᱞᱟ ᱫᱟᱫᱟ ᱢᱟᱛᱚ ᱫᱤᱱ ᱥᱟᱨᱟ ᱪᱟᱞᱟᱜ ᱠᱟᱱᱟ ᱵᱟᱹᱫᱽ ᱥᱮᱱ᱾ ᱥᱮᱛᱟᱜ ᱦᱚᱸ ᱪᱟᱞᱟᱜ ᱠᱟᱱᱟ, ᱟᱨᱚ ᱥᱚᱢᱚᱭᱚᱜ ᱠᱟᱱ ᱠᱷᱟᱱ ᱛᱤᱠᱤᱱ ᱦᱚᱸᱭ ᱪᱟᱞᱟᱜ ᱠᱟᱱᱟ, ᱟᱹᱭᱩᱵ ᱦᱚᱸᱭ ᱪᱟᱞᱟᱜ ᱠᱟᱱᱟ᱾ ᱟᱹᱵᱤᱱ ᱢᱟ ᱡᱟᱦᱟᱱᱟᱜ ᱜᱮ ᱛᱟᱞᱟ ᱫᱟᱫᱟ ᱜᱮᱵᱤᱱ ᱠᱚᱭᱚᱜ ᱠᱟᱭ ᱠᱟᱱᱟ᱾ ᱭᱟ ᱵᱟᱹᱵᱩ, ᱟᱢ ᱦᱚᱸ ᱠᱟᱹᱢᱤ ᱠᱚᱫᱚ ᱪᱷᱩᱴᱟᱹᱣ ᱵᱟᱲᱟᱜ ᱢᱮᱥᱮ᱾ ᱮ ᱵᱟ, ᱠᱟᱹᱢᱤ ᱠᱚ ᱤᱧ ᱪᱷᱩᱴᱟᱹᱣ ᱵᱟᱲᱟᱜ᱾ ᱧᱮᱞ ᱢᱮᱥᱮ, ᱱᱤᱛᱚᱜ ᱫᱚ ᱢᱟᱨᱟᱝ ᱫᱟᱫᱟ ᱟᱨ ᱛᱟᱞᱟ ᱫᱟᱫᱟ ᱢᱮᱱᱟᱜ ᱠᱤᱱᱟ᱾ ᱟᱫᱚ ᱤᱧ ᱦᱚᱸ ᱱᱚᱜᱼᱚᱭ ᱤᱧ ᱡᱩᱣᱟᱹᱱᱚᱜ ᱠᱟᱱ ᱜᱮᱫᱚ ᱱᱟᱜ, ᱤᱧ ᱦᱚᱸᱧ ᱦᱟᱨᱟ ᱞᱮᱱᱠᱷᱟᱱ ᱤᱧ ᱦᱚᱸ ᱱᱟᱜ ᱤᱧ ᱠᱟᱹᱢᱤ ᱫᱚ᱾ ᱧᱮᱞ ᱢᱮ ᱵᱟᱹᱵᱩ, ᱱᱤᱛᱚᱜ ᱟᱵᱚ ᱚᱲᱟᱜ ᱛᱮ ᱱᱟᱣᱟ ᱵᱟᱹᱦᱩ ᱠᱩᱲᱤ ᱢᱤᱫᱴᱮᱱ ᱮ ᱵᱚᱞᱚ ᱦᱮᱡ ᱟᱠᱟᱱᱟ᱾ ᱟᱢ ᱛᱟᱞᱟ ᱫᱟᱫᱟ ᱜᱮ ᱡᱩᱫᱤ ᱡᱷᱚᱛᱚᱱᱟᱜ ᱵᱤᱱ ᱠᱟᱹᱢᱤ ᱦᱚᱪᱚᱭᱟ, ᱛᱟᱭᱚᱢ ᱵᱤᱫᱟᱹᱞ ᱪᱮᱫ ᱠᱚ? ᱮ ᱵᱟ, ᱦᱮᱸ, ᱟᱢᱟᱜ ᱟᱹᱰᱤ ᱪᱤᱱᱛᱟᱹ ᱪᱤᱱᱛᱟᱹ ᱛᱮ ᱟᱹᱰᱤ ᱪᱤᱱᱛᱟᱹ ᱵᱟᱹᱲᱛᱤᱜ ᱫᱚ᱾ ᱟᱢ ᱚᱠᱟ ᱞᱮᱠᱟᱢ ᱪᱤᱱᱛᱟᱹᱭᱟ, ᱚᱱᱠᱟ ᱠᱚᱫᱚ ᱱᱟᱜ ᱵᱟᱝ ᱦᱩᱭᱩᱜᱼᱟ᱾ ᱟᱨ ᱟᱢ ᱡᱮᱢ ᱪᱤᱱᱛᱟᱹᱭᱟ, ᱦᱟᱱᱮ ᱩᱱᱟᱹᱜ ᱡᱷᱟᱹᱞᱮᱢ ᱪᱤᱱᱛᱟᱹ ᱟᱠᱟᱫᱼᱟ ᱢᱟᱲᱟᱝ ᱠᱚᱨᱮᱱᱟᱜ ᱠᱟᱛᱷᱟ᱾ ᱮ ᱵᱟ, ᱟᱢ ᱢᱩᱴᱷᱮ ᱢᱩᱴᱷᱮ ᱟᱞᱚᱢ ᱪᱤᱱᱛᱟᱹᱜᱼᱟ ᱥᱮ᱾ ᱛᱟᱞᱟ ᱫᱟᱫᱟ ᱢᱮᱱᱟᱜ ᱟᱠᱟᱫᱮ, ᱢᱟᱨᱟᱝ ᱫᱟᱫᱟ ᱦᱚᱸ ᱢᱮᱱᱟᱭ᱾ ᱚᱱᱟ ᱵᱟᱹᱫᱽ ᱠᱟᱛᱷᱟ ᱜᱮ ᱫᱤᱱ ᱦᱤᱞᱳᱜ ᱟᱢᱟᱜ ᱚᱱᱟ ᱠᱟᱛᱷᱟ ᱜᱮᱢ ᱞᱟᱹᱭᱮᱫ ᱫᱚ᱾ ᱴᱷᱤᱠ ᱜᱮᱭᱟ ᱵᱟ, ᱤᱧ ᱪᱟᱞᱟᱣ ᱞᱮᱱ ᱜᱮ ᱪᱷᱚᱠᱚ ᱥᱮᱫ᱾ ᱮ ᱜᱚ, ᱱᱚᱜᱼᱚᱭ ᱤᱧ ᱦᱮᱡ ᱠᱟᱛᱮ ᱛᱤᱱᱟᱹᱜ ᱫᱤᱱ ᱪᱚᱧ ᱧᱮᱞ ᱵᱟᱲᱟᱭᱮᱫᱼᱟ, ᱟᱢ ᱜᱮ ᱡᱚᱛᱚᱣᱟᱜ ᱮᱢ ᱠᱟᱹᱢᱤ ᱠᱟᱱ ᱫᱚ᱾ ᱦᱚᱧᱦᱟᱨᱤᱧ ᱢᱟ ᱪᱮᱫ ᱦᱚᱸ ᱵᱟᱝᱟ, ᱟᱨ ᱩᱱᱤ ᱦᱩᱰᱤᱧᱤᱡ ᱦᱚᱸ ᱵᱟᱝᱟ᱾ ᱟᱢ ᱜᱮ ᱡᱩᱫᱤ ᱱᱚᱝᱠᱟ ᱡᱚᱛᱚᱣᱟᱜ ᱮᱢ ᱠᱟᱹᱢᱤᱭᱟ, ᱢᱮᱱᱠᱷᱟᱱ ᱟᱹᱠᱤᱱ ᱫᱚ ᱪᱮᱫ ᱠᱤᱱ ᱪᱤᱠᱟᱹᱭᱟ? ᱮ ᱜᱚ, ᱩᱱᱫᱤᱱ ᱠᱷᱚᱱ ᱜᱮ ᱤᱧ ᱜᱤᱧ ᱠᱟᱹᱢᱤ ᱵᱟᱲᱟᱭᱟ᱾ ᱦᱮᱸ? ᱩᱱᱫᱤᱱ ᱠᱷᱚᱱ ᱜᱮ ᱟᱢ ᱜᱮᱢ ᱠᱟᱹᱢᱤ ᱵᱟᱲᱟᱭᱟ? ᱦᱳᱭ᱾ ᱟᱨ ᱩᱱᱠᱤᱱ ᱫᱚ ᱛᱚᱵᱮ ᱡᱚᱢ ᱵᱩᱥᱩᱵ ᱢᱮᱱᱟᱜ ᱠᱤᱱᱟ ᱥᱮ? ᱮ ᱜᱚ, ᱭᱟ, ᱡᱚᱢ ᱵᱩᱥᱩᱵ ᱫᱚ ᱵᱟᱝᱟ, ᱩᱱᱠᱤᱱ ᱦᱚᱸᱠᱤᱱ ᱠᱟᱹᱢᱤ ᱵᱟᱲᱟᱭ ᱜᱮᱭᱟ᱾ ᱱᱚᱜᱼᱚᱭ ᱛᱚ ᱧᱮᱞᱮᱫ ᱠᱤᱱᱟ, ᱠᱷᱟᱹᱞᱤ ᱜᱮ ᱢᱮᱱᱟᱜ ᱠᱤᱱᱟ, ᱪᱮᱫ ᱦᱚᱸ ᱵᱟᱹᱠᱤᱱ ᱠᱟᱹᱢᱤ ᱠᱟᱱᱟ, ᱠᱷᱟᱹᱞᱤ ᱡᱚᱛᱚᱣᱟᱜ ᱟᱢ ᱜᱮ, ᱡᱚᱛᱚᱣᱟᱜ ᱟᱢ ᱜᱮ᱾ ᱮᱱᱟᱝ ᱦᱚᱸ ᱟᱢ ᱫᱚ ᱥᱟᱦᱟᱱᱮᱢ ᱯᱟᱲᱟᱜᱮᱜᱼᱟ ᱟᱨ ᱦᱚᱧᱦᱟᱨᱤᱧ ᱫᱚᱭ ᱜᱤᱛᱤᱡ ᱟᱠᱟᱱᱟ᱾ ᱟᱫᱚ ᱵᱟᱱᱟ ᱦᱚᱲ ᱛᱮᱵᱤᱱ ᱯᱟᱲᱟᱜ ᱞᱮᱠᱷᱟᱱ ᱵᱟᱝ ᱜᱟᱱᱚᱜᱼᱟ? ᱮ ᱜᱚ, ᱭᱟ, ᱩᱱᱤ ᱫᱚ ᱦᱚᱲᱢᱚ ᱠᱚ ᱚᱠᱟ ᱞᱮᱠᱟ ᱪᱚᱭ ᱵᱩᱡᱷᱟᱹᱣᱮᱫ ᱛᱟᱦᱮᱸᱫ, ᱚᱱᱟᱛᱮ ᱜᱤᱛᱤᱡ ᱡᱤᱨᱟᱹᱣ ᱟᱠᱟᱱ ᱛᱟᱦᱮᱸᱱᱮ᱾ ᱦᱮᱸ, ᱠᱷᱟᱹᱞᱤ ᱦᱚᱲᱢᱚ ᱚᱠᱟ ᱞᱮᱠᱟᱭ ᱵᱩᱡᱷᱟᱹᱣ ᱜᱚᱫ ᱠᱮᱜᱼᱟ᱾ ᱩᱱᱤ ᱫᱚ ᱜᱤᱛᱤᱡ ᱠᱟᱛᱮ ᱯᱷᱳᱱᱮ ᱩᱭᱩᱝᱮᱜᱼᱟ, ᱚᱱᱠᱟ ᱡᱩᱫᱤ ᱵᱮᱥ ᱵᱟᱭ ᱵᱩᱡᱷᱟᱹᱣ ᱠᱮᱫ ᱠᱷᱟᱱ ᱢᱟ ᱡᱟᱹᱯᱤᱫ ᱠᱮᱜᱼᱟ ᱩᱱᱤ᱾ ᱟᱢ ᱫᱚ ᱵᱟᱢ ᱢᱮᱛᱟ ᱫᱟᱲᱮᱭᱟᱭ ᱠᱟᱱᱟ ᱡᱮ ᱵᱟᱱᱟ ᱦᱚᱲ ᱛᱮᱞᱟᱝ ᱯᱟᱲᱟᱜᱟ ᱢᱮᱱᱛᱮ ᱥᱟᱦᱟᱱ ᱫᱚ᱾ ᱟᱨ ᱟᱸᱡᱚᱢ ᱢᱮ ᱜᱚ, ᱟᱢ ᱡᱩᱫᱤ ᱱᱚᱝᱠᱟᱢ ᱠᱟᱹᱢᱤ ᱛᱮ ᱠᱤ ᱜᱟᱱᱚᱜᱼᱟ? ᱢᱤᱫ ᱫᱤᱱ ᱟᱞᱚᱢ ᱠᱟᱹᱢᱤᱭᱟ ᱥᱮᱧ ᱞᱟᱹᱭᱟᱢ ᱠᱟᱱᱟ, ᱢᱤᱫ ᱫᱤᱱ ᱜᱟᱱ, ᱢᱤᱫ ᱫᱤᱱ ᱫᱚ ᱪᱮᱫ, ᱛᱮᱦᱮᱧ ᱠᱷᱚᱱᱤᱧ ᱞᱟᱹᱭᱟᱢ ᱠᱟᱱᱟ, ᱪᱮᱫ ᱦᱚᱸ ᱟᱞᱚᱢ ᱠᱟᱹᱢᱤᱭᱟ, ᱟᱹᱠᱤᱱ ᱠᱤᱱ ᱠᱟᱹᱢᱤᱭᱮᱫᱼᱟ ᱥᱮ ᱵᱟᱝᱟ, ᱧᱮᱞᱮᱫ ᱠᱤᱱᱟᱹᱧ ᱱᱟᱦᱟᱜ᱾ ᱪᱮᱫ ᱠᱷᱚᱵᱚᱨ ᱨᱚᱵᱤ ᱵᱟᱹᱵᱩ? ᱮ ᱵᱟ, ᱪᱮᱫ ᱠᱷᱚᱵᱚᱨ ᱵᱟ? ᱟᱢ ᱫᱚ ᱵᱟᱢ ᱞᱟᱹᱭ ᱫᱟᱲᱮᱭᱟᱜᱼᱟ, ᱚᱱᱟ ᱠᱷᱟᱹᱛᱤᱨ ᱛᱮᱜᱮ ᱛᱚᱢ ᱠᱟᱹᱢᱤ ᱜᱩᱡᱩᱜ ᱠᱟᱱ᱾ ᱵᱟᱭ ᱞᱟᱹᱭ ᱫᱟᱲᱮᱭᱟᱜᱼᱟ᱾ ᱮ ᱵᱟ, ᱪᱮᱫ ᱠᱟᱛᱷᱟ ᱢᱟᱥᱮ? ᱦᱚᱧᱦᱟᱨᱤᱧ ᱟᱨ ᱪᱟᱸᱫᱟ ᱢᱟ ᱵᱟᱹᱠᱤᱱ ᱠᱟᱹᱢᱤ ᱠᱟᱱᱟ ᱪᱮᱫ ᱦᱚᱸ᱾ ᱟᱫᱚ ᱚᱱᱟ ᱛᱮᱜᱮᱞᱤᱧ ᱞᱟᱹᱭᱮᱫ ᱛᱟᱦᱮᱸ ᱫᱚ, ᱦᱚᱯᱚᱱ ᱵᱟ ᱫᱚ ᱛᱤᱱᱟᱹᱜ ᱮ ᱠᱟᱹᱢᱤᱭᱟ ᱮᱠᱞᱟ ᱛᱮᱫᱚ, ᱵᱤᱱᱟᱹ ᱠᱚᱜᱼᱟ ᱞᱤᱧ ᱦᱩᱱᱟᱹᱝ᱾ ᱵᱟᱹᱦᱩ, ᱱᱚᱣᱟ ᱫᱚ ᱪᱮᱫ ᱠᱟᱛᱷᱟ ᱵᱤᱱ ᱞᱟᱹᱭᱮᱜᱼᱟ? ᱦᱮᱡ ᱠᱟᱛᱮ ᱛᱤᱱᱟᱹᱜ ᱫᱤᱱ ᱵᱟᱵᱤᱱ ᱦᱩᱭ ᱠᱟᱱ, ᱠᱟᱹᱢᱤ ᱵᱤᱱ ᱦᱤᱥᱟᱹᱵᱮᱜᱼᱟ? ᱵᱟᱹᱞᱤᱧ ᱦᱤᱥᱟᱹᱵᱟ, ᱵᱟᱹᱞᱤᱧ ᱦᱤᱥᱟᱹᱵᱟ᱾ ᱪᱤᱠᱟᱹᱛᱮ ᱵᱟᱹᱞᱤᱧ ᱦᱤᱥᱟᱹᱵᱟ, ᱞᱟᱹᱭ ᱵᱮᱱ ᱥᱮ ᱵᱟᱵᱟ? ᱟᱹᱞᱤᱧ ᱫᱚ, ᱱᱩᱭ ᱫᱚ ᱜᱩᱰ ᱜᱩᱰᱮ ᱠᱟᱹᱢᱤᱭᱟ ᱟᱨ ᱦᱚᱧᱦᱟᱨᱤᱧ ᱫᱚ ᱵᱚᱨᱚᱰᱟᱝ ᱮ ᱥᱟᱰᱟᱝ ᱠᱚᱜᱼᱟ ᱫᱟᱠᱟ ᱡᱚᱢ ᱛᱮ ᱵᱟ᱾ ᱟᱨ ᱦᱟᱹᱱᱤ ᱫᱚ ᱫᱟᱬᱟ ᱡᱚᱝᱟᱜᱼᱟᱭ ᱪᱟᱸᱫᱟ ᱫᱚ᱾ ᱟᱨ ᱱᱚᱝᱠᱟ ᱛᱮᱫᱚ ᱱᱩᱭ ᱫᱚ ᱛᱤᱱᱟᱹᱜ ᱫᱤᱱᱮ ᱠᱟᱹᱢᱤᱭᱟ? ᱢᱟᱥᱮ, ᱫᱤᱱ ᱵᱟᱹᱦᱩ, ᱦᱤᱞᱳᱜ ᱧᱮᱞᱮ ᱵᱤᱱ, ᱱᱩᱭ ᱢᱟᱨᱟᱝ ᱤᱡ ᱱᱩᱱᱟᱹᱜ ᱫᱤᱱᱮ ᱦᱩᱭᱮᱱᱟ, ᱱᱩᱱᱟᱹᱜ ᱫᱤᱱ ᱥᱚᱝᱥᱟᱨ ᱪᱟᱹᱞᱩ ᱟᱠᱟᱱ ᱜᱮᱭᱟ, ᱩᱠᱩᱨ ᱪᱮᱫ ᱠᱟᱛᱷᱟ ᱦᱚᱸᱛᱚ ᱱᱚᱝᱠᱟ ᱢᱟ ᱵᱟᱝ ᱩᱰᱩᱠ ᱠᱟᱱᱟ᱾ ᱪᱮᱫ ᱥᱚᱝᱥᱟᱨᱮ ᱪᱟᱹᱞᱩ ᱟᱠᱟᱜᱼᱟ? ᱦᱚᱧᱦᱟᱨᱤᱧ ᱫᱚ ᱪᱮᱫ ᱥᱚᱝᱥᱟᱨ ᱚᱱᱠᱟ ᱫᱚ ᱪᱟᱹᱞᱩ ᱜᱚᱫ ᱠᱮᱜᱼᱟ? ᱜᱤᱛᱤᱡ ᱠᱚᱜ ᱠᱟᱱᱟ ᱥᱚᱝᱥᱟᱨᱮ ᱪᱟᱹᱞᱩ, ᱱᱟᱹᱭ ᱥᱚᱝᱥᱟᱨ ᱦᱚᱸ ᱵᱟᱭ ᱪᱟᱹᱞᱩᱭᱟ᱾ ᱮ ᱵᱟᱹᱦᱩ, ᱛᱷᱤᱨᱚᱜ ᱢᱮᱥᱮ᱾ ᱵᱟᱹᱦᱩ ᱜᱚ, ᱟᱹᱵᱤᱱ ᱦᱚᱸᱛᱚ ᱚᱱᱠᱟ ᱢᱟ ᱪᱮᱫ ᱦᱚᱸ ᱵᱟᱹᱵᱤᱱ ᱠᱟᱹᱢᱤᱭᱟ, ᱡᱚᱛᱚᱣᱟᱜ ᱜᱮᱛᱚ ᱪᱟᱸᱫᱟ ᱢᱮᱨᱟ ᱜᱮ ᱪᱚᱸᱫᱟ ᱵᱟᱥᱟᱝ ᱢᱟ ᱡᱚᱛᱚ ᱜᱮ ᱟᱡ ᱜᱮ ᱠᱟᱹᱢᱤᱭᱮᱜᱼᱟ᱾ ᱟᱹᱵᱤᱱ ᱱᱟᱦᱟᱜ ᱪᱮᱫ ᱡᱟᱹᱥᱛᱤ ᱵᱤᱱ ᱠᱟᱹᱢᱤ ᱜᱚᱫ ᱠᱮᱫ ᱛᱮ ᱱᱟᱦᱟᱜ ᱯᱷᱟᱴᱯᱷᱟᱴᱚᱜ ᱠᱟᱱᱟ ᱵᱤᱱ? ᱦᱮᱸ ᱵᱟ, ᱢᱚᱪᱟ ᱠᱚᱢᱟ ᱟᱹᱰᱤ ᱵᱤᱱ ᱫᱟᱲᱮᱭᱟᱜ ᱠᱟᱱᱟ ᱛᱚ, ᱟᱨ ᱠᱷᱟᱹᱴᱩᱣᱟᱹ ᱠᱚᱢᱟ ᱚᱱᱠᱟ ᱢᱟ ᱵᱟᱹᱵᱤᱱ ᱫᱟᱲᱮᱭᱟᱜ ᱠᱟᱱᱟ, ᱡᱚᱢ ᱠᱟᱜ ᱠᱟᱛᱮ ᱵᱤᱱ ᱥᱟᱰᱟᱝ ᱠᱚᱜ ᱠᱟᱱᱟ᱾ ᱵᱟ, ᱪᱮᱫ ᱟᱫᱚ ᱤᱧ ᱫᱚᱧ ᱠᱟᱹᱢᱤᱭᱟ? ᱧᱟᱛᱟ ᱧᱮᱨᱟ ᱜᱮᱛᱚ ᱡᱚᱛᱚᱣᱟᱜ ᱮ ᱠᱟᱹᱢᱤᱭᱟ᱾ ᱟᱫᱚ ᱤᱧ ᱫᱚ ᱛᱤᱨᱮ ᱪᱮᱫ ᱤᱧ ᱠᱟᱹᱢᱤᱭᱟ? ᱮᱱ ᱨᱮᱦᱚᱸ ᱛᱚᱧ ᱜᱚᱲᱚ ᱵᱟᱲᱟ ᱟᱭ ᱠᱟᱱ ᱜᱮᱭᱟ᱾ ᱦᱳᱭ ᱛᱚ ᱜᱚ, ᱟᱫᱚ ᱟᱹᱞᱤᱧ ᱡᱚᱛᱚ ᱦᱚᱲ ᱵᱟᱹᱞᱤᱧ ᱠᱟᱹᱢᱤᱭᱮᱫ ᱠᱷᱟᱱ ᱪᱮᱫᱟᱜ ᱵᱤᱱ ᱨᱚᱲᱮᱫᱼᱟ? ᱵᱚᱠᱚᱧ ᱜᱮ ᱡᱩᱫᱤ ᱡᱚᱛᱚᱣᱟᱜ ᱮ ᱠᱟᱹᱢᱤᱭᱟ, ᱟᱫᱚ ᱟᱹᱞᱤᱧ ᱫᱚ ᱪᱮᱫ ᱠᱟᱹᱢᱤ ᱫᱚᱞᱤᱧ ᱨᱮᱡ ᱵᱟᱲᱟᱭᱟ ᱵᱟ? ᱨᱮᱡ ᱫᱚ ᱵᱟᱝᱟ, ᱚᱱᱟ ᱫᱚ ᱠᱚᱲᱟ ᱦᱟᱜ ᱠᱟᱹᱢᱤ ᱠᱟᱱᱟ, ᱚᱱᱟ ᱫᱚ ᱡᱚᱛᱚ ᱦᱚᱲ ᱛᱮᱯᱮ ᱠᱟᱹᱢᱤᱭᱟ ᱥᱮ? ᱟᱫᱚ ᱚᱱᱟ ᱫᱟᱠᱟ ᱩᱛᱩ ᱪᱚᱸᱫᱟ ᱫᱚ ᱡᱚᱛᱚ ᱦᱚᱲ ᱠᱟᱹᱢᱤ ᱫᱚ ᱵᱟᱝ ᱠᱟᱱᱟ ᱥᱮ? ᱚᱱᱟ ᱫᱚ ᱫᱟᱠᱟ ᱩᱛᱩ ᱪᱚᱸᱫᱟ ᱠᱟᱱᱟ, ᱟᱯᱮᱭᱟᱜ ᱠᱚᱫᱚ ᱰᱷᱮᱨ ᱥᱮᱬᱟ ᱥᱮᱬᱟ ᱠᱟᱹᱢᱤ᱾ ᱛᱷᱤᱨᱚᱜ ᱯᱮ᱾ ᱵᱟᱹᱦᱩ, ᱟᱹᱵᱤᱱ ᱛᱷᱤᱨᱚᱜ ᱵᱤᱱ᱾ ᱱᱩᱭ ᱫᱚ ᱦᱚᱧᱦᱟᱨ ᱢᱮ ᱠᱟᱱᱟᱭ ᱥᱮ ᱪᱤᱞᱤ ᱠᱟᱱᱟᱭ? ᱤᱨᱤᱞ ᱢᱮ ᱠᱚᱲᱟ ᱠᱟᱱᱟᱭ, ᱚᱱᱠᱟ ᱪᱚᱲᱠᱮ ᱪᱟᱯᱚᱲ ᱵᱤᱱ ᱨᱚᱲᱮᱫ ᱫᱚ᱾ ᱮ ᱵᱟ, ᱟᱫᱚ ᱟᱹᱞᱤᱧ ᱫᱚ ᱵᱮᱥᱟᱜ ᱞᱤᱧ ᱞᱟᱹᱭᱮᱜᱼᱟ ᱥᱮ ᱠᱷᱟᱨᱟᱯᱟᱜ ᱞᱤᱧ ᱞᱟᱹᱭᱮᱜᱼᱟ? ᱞᱟᱹᱭ ᱵᱤᱱ ᱢᱟᱥᱮ᱾ ᱟᱹᱵᱤᱱ ᱜᱮᱵᱤᱱ ᱧᱮᱞᱮ ᱠᱟᱱ ᱫᱚ ᱦᱚᱯᱚᱱ ᱢᱟ ᱟᱡ ᱮᱠᱞᱟ ᱜᱮ ᱠᱟᱹᱢᱤ ᱠᱟᱱ ᱫᱚ, ᱟᱹᱵᱤᱱ ᱫᱚ ᱩᱱᱠᱩ ᱢᱮᱱ ᱨᱮᱱᱟᱜ ᱠᱟᱛᱷᱟ ᱟᱨ ᱩᱞᱴᱟᱹ ᱟᱹᱞᱤᱧ ᱵᱤᱱ ᱢᱮᱛᱟ ᱞᱤᱧ ᱠᱟᱱᱟ ᱵᱟ? ᱮ ᱵᱟ, ᱟᱢ ᱦᱚᱸᱢ ᱧᱮᱞᱮᱫ ᱠᱟᱱ ᱜᱮᱭᱟ ᱡᱮ ᱵᱟᱹᱦᱩ ᱪᱮᱫ ᱞᱮᱠᱟᱭ ᱠᱟᱹᱢᱤ ᱠᱟᱱᱟ᱾ ᱜᱚᱲᱚ ᱦᱚᱸ ᱪᱮᱫ ᱦᱚᱸ ᱵᱟᱭ ᱜᱚᱲᱚᱣᱟᱭ ᱠᱟᱱᱟ, ᱩᱛᱩ ᱠᱚ ᱡᱟᱦᱟᱱᱟᱜ ᱤᱧ ᱜᱮᱫ ᱥᱚᱡᱷᱮᱭᱟ ᱚᱱᱟ ᱦᱚᱸ ᱵᱟᱝᱟ, ᱥᱮ ᱡᱟᱦᱟᱱᱟᱜ ᱥᱮᱸᱜᱮᱞ ᱛᱟᱹᱱᱤᱡ ᱩᱥᱠᱩᱨᱟᱜ ᱛᱟᱭᱟ, ᱥᱮᱸᱜᱮᱞ ᱛᱟᱹᱱᱤᱡ ᱦᱚᱸ ᱵᱟᱭ ᱩᱥᱠᱩᱨᱟᱜ ᱠᱟᱱᱟ, ᱟᱡ ᱜᱮ ᱪᱚᱸᱫᱟᱭᱮᱜᱼᱟ᱾ ᱟᱫᱚ ᱢᱟ, ᱵᱟᱹᱦᱩ ᱢᱟ ᱵᱟᱭ ᱠᱟᱹᱢᱤ ᱠᱟᱱ, ᱟᱫᱚ ᱪᱮᱫ ᱵᱚ ᱪᱤᱠᱟᱹᱭᱟ ᱢᱟ? ᱟᱸᱡᱚᱢ ᱯᱮ, ᱛᱮᱦᱮᱧ ᱠᱷᱚᱱᱤᱧ ᱞᱟᱹᱭ ᱟᱯᱮ ᱠᱟᱱᱟ, ᱱᱩᱭ ᱡᱩᱫᱤ ᱫᱟᱠᱟᱭ ᱪᱚᱸᱫᱟᱭᱟ, ᱱᱩᱭ ᱵᱟᱹᱴᱤ ᱜᱟᱥᱟᱣᱟᱭ, ᱱᱩᱭ ᱡᱩᱫᱤ ᱵᱟᱹᱫᱽ ᱠᱟᱹᱢᱤ ᱪᱟᱞᱟᱜᱼᱟᱭ, ᱱᱩᱭ ᱥᱟᱦᱟᱱᱮ ᱯᱟᱲᱟᱜᱟ᱾ ᱡᱷᱚᱛᱚ ᱦᱚᱲ ᱥᱚᱢᱟᱱ ᱥᱚᱢᱟᱱ ᱠᱟᱹᱢᱤ ᱯᱮ, ᱠᱟᱹᱢᱤ ᱟᱞᱚᱯᱮ ᱦᱤᱥᱟᱹᱵᱟ᱾